ᱛᱮᱦᱮᱧ ᱨᱟᱩᱨᱠᱮᱞᱟ ᱜᱚᱨᱟᱢ ᱛᱮᱠᱚ ᱥᱮᱴᱮᱨ ᱟᱠᱟᱱ ᱨᱟᱩᱨᱠᱮᱞᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱨ ᱡᱩᱣᱟᱹᱱ ᱜᱟᱶᱛᱟ ᱯᱟᱦᱴᱟ ᱠᱷᱚᱱ ᱥᱟᱡᱟᱣ ᱟᱠᱟᱱ ᱚᱞᱪᱤᱠᱤ 100 ᱥᱮᱨᱢᱟ ᱯᱩᱨᱟᱹᱣ ᱦᱟᱥᱮᱞᱟᱝ ᱥᱮᱱᱮᱞᱮᱫ ᱨᱮ ᱞᱟᱦᱟᱛᱮ ᱱᱚᱣᱟ ᱜᱚᱨᱟᱢ ᱨᱤᱱ ᱜᱚᱨᱟᱢ ᱵᱚᱸᱜᱟ ᱠᱚ, ᱡᱟᱦᱮᱨ ᱵᱚᱸᱜᱟ ᱠᱚ, ᱢᱟᱹᱡᱷᱤ ᱵᱟᱵᱟ, ᱢᱟᱹᱡᱷᱤ ᱟᱭᱳ, ᱱᱟᱭᱠᱮ ᱵᱟᱵᱟ, ᱱᱟᱭᱠᱮ ᱟᱭᱳ ᱟᱨ ᱱᱚᱣᱟ ᱜᱚᱨᱟᱢ ᱨᱤᱱ ᱜᱚᱜᱚ ᱵᱟᱵᱟ ᱠᱚ, ᱡᱚᱛᱚ ᱠᱚᱜᱮ ᱤᱧᱟᱹᱜ ᱜᱚᱰ ᱡᱚᱦᱟᱨ᱾ ᱚᱱᱟ ᱛᱟᱭᱚᱢ ᱛᱮᱦᱮᱧ ᱡᱟᱦᱟᱸ ᱠᱷᱟᱹᱛᱤᱨ ᱵᱚᱱ ᱥᱟᱡᱽ ᱥᱟᱯᱲᱟᱣ ᱟᱠᱟᱫ ᱠᱟᱹᱢᱤ ᱦᱚᱨᱟ ᱨᱤᱱ ᱟᱹᱭᱩᱨᱤᱭᱟᱹ ᱟᱵᱚᱨᱤᱱ ᱜᱩᱨᱩ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱡᱟᱦᱟᱸ ᱜᱮ ᱜᱩᱨᱩ ᱢᱮᱱᱟᱜ ᱠᱚ, ᱡᱚᱛᱚ ᱜᱩᱨᱩ ᱟᱨ ᱡᱟᱦᱟᱸ ᱜᱮ ᱪᱤᱠᱤ ᱪᱷᱟᱨᱟᱣ ᱨᱮᱠᱚ ᱜᱚᱲᱚᱣᱟᱫᱮ ᱛᱟᱦᱮᱸᱫ ᱜᱩᱨᱩ ᱵᱟᱵᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱠᱚ ᱫᱤᱭᱮ ᱟᱵᱚ ᱛᱮᱦᱮᱧ ᱪᱤᱠᱤ ᱵᱚᱱ ᱧᱮᱞ ᱧᱟᱢ, ᱩᱱᱠᱩ ᱠᱚᱣᱟᱜ ᱡᱟᱸᱜᱟ ᱡᱟᱯᱟᱜ ᱨᱮ ᱤᱧᱟᱹᱜ ᱜᱚᱰ᱾ ᱟᱨ ᱛᱮᱦᱮᱧᱟᱜ ᱥᱟᱛᱟᱢ ᱪᱮᱛᱟᱱ ᱨᱮᱞᱮ ᱨᱟᱠᱟᱵ ᱟᱠᱟᱱ ᱱᱚᱣᱟ ᱩᱥᱩᱞ ᱢᱟᱹᱪᱤ ᱨᱮ ᱤᱧ ᱨᱤᱱ ᱛᱤᱨᱞᱟᱹ ᱵᱚᱭᱦᱟ ᱠᱚ ᱡᱚᱛᱚ ᱠᱚᱜᱮ ᱤᱧᱟᱹᱜ ᱥᱚᱱᱚᱛ ᱢᱟᱱᱚᱛ ᱫᱩᱞᱟᱹᱲ ᱡᱚᱦᱟᱨ᱾ ᱪᱤᱠᱟ ᱪᱚᱝ ᱟᱹᱰᱤ ᱜᱤᱧ ᱩᱭᱦᱟᱹᱨᱮᱫ ᱠᱚᱣᱟ, ᱡᱟᱦᱟᱸ ᱜᱮ ᱥᱟᱶᱛᱮ ᱠᱚ ᱛᱟᱦᱮᱸ ᱠᱟᱱ ᱜᱩᱨᱩ ᱵᱟᱵᱟ ᱥᱟᱶᱛᱮ ᱪᱤᱠᱤ ᱪᱷᱟᱨᱟᱣ ᱨᱮ᱾ ᱡᱚᱠᱷᱚᱱᱤᱧ ᱵᱮᱨᱮᱫ ᱮᱱᱟ ᱮᱱᱟᱝ ᱥᱮᱛᱟᱜ, ᱵᱟᱨ ᱵᱟᱨ ᱥᱟᱹᱫᱷᱩ ᱥᱟᱹᱱᱩ ᱢᱩᱨᱢᱩ ᱜᱤᱧ ᱩᱭᱦᱟᱹᱨᱮ ᱠᱟᱱᱟ᱾ ᱟᱹᱰᱤ ᱰᱷᱮᱨ ᱤᱧ ᱚᱞ ᱟᱠᱟᱫᱼᱟ᱾ ᱟᱹᱰᱤ ᱞᱟᱦᱟ ᱡᱚᱠᱷᱚᱱ ᱛᱤ ᱚᱱᱠᱟ ᱜᱮ ᱪᱟᱞᱟᱜ ᱠᱟᱱᱟ, ᱟᱡᱟᱜ ᱧᱩᱛᱩᱢ ᱜᱤᱧ ᱚᱞᱮᱜᱼᱟ᱾ ᱟᱹᱰᱤ ᱜᱮ ᱡᱤᱣᱤ ᱵᱤᱠᱚᱞᱤᱧ ᱟᱹᱭᱠᱟᱹᱣᱮᱫ ᱛᱟᱦᱮᱸᱫ᱾ ᱚᱱᱟ ᱞᱟᱹᱜᱤᱫ ᱟᱹᱠᱤᱱᱟᱜ ᱧᱩᱛᱩᱢᱤᱧ ᱨᱟᱠᱟᱵ ᱠᱮᱭᱟ᱾ ᱟᱨ ᱟᱡ ᱥᱟᱶᱛᱮ ᱡᱟᱦᱟᱸ ᱜᱮ ᱱᱤᱛᱚᱜ ᱵᱟᱹᱧ ᱩᱨᱩᱢ ᱪᱟᱵᱟ ᱟᱠᱟᱫ ᱠᱚ, ᱟᱡ ᱥᱟᱶᱛᱮ ᱡᱟᱦᱟᱸ ᱠᱚ ᱧᱩᱛᱩᱢ ᱟᱠᱟᱫ ᱠᱚ ᱵᱷᱩᱨᱠᱟᱹ ᱤᱯᱤᱞ, ᱟᱨ ᱡᱟᱦᱟᱸ ᱜᱮ ᱵᱟᱠᱚ ᱪᱷᱟᱹᱴᱭᱟᱹᱨ ᱟᱠᱟᱱ, ᱩᱱᱠᱩ ᱛᱮ ᱫᱟᱱᱟᱝ ᱛᱮ ᱜᱚᱲᱚ ᱠᱚ ᱛᱟᱦᱮᱸ ᱠᱟᱱ ᱜᱩᱨᱩ ᱵᱟᱵᱟ ᱨᱮᱱ ᱡᱚᱛᱚ ᱠᱚᱜᱮ ᱛᱮᱦᱮᱧᱟᱜ ᱦᱟᱥᱮᱞᱟᱝ ᱢᱟᱦᱟ ᱨᱮ ᱟᱹᱰᱤ ᱚᱱᱛᱚᱨ ᱠᱷᱚᱱ, ᱦᱨᱤᱫᱚᱭ ᱛᱟᱞᱟ ᱠᱷᱚᱱ ᱟᱹᱰᱤ ᱢᱚᱱ ᱜᱚᱰ ᱡᱚᱦᱟᱨ᱾ ᱩᱱᱠᱤᱱ ᱜᱮ ᱪᱮᱫᱟᱜ ᱩᱱᱟᱹᱜ ᱤᱧ ᱩᱭᱦᱟᱹᱨᱮᱫ ᱠᱤᱱᱟ, ᱵᱟᱹᱧ ᱫᱤᱥᱟᱹ ᱫᱟᱲᱮᱭᱟᱜ ᱠᱟᱱᱟ᱾ ᱛᱚ ᱤᱧ ᱛᱮᱜᱮᱧ ᱩᱭᱦᱟᱹᱨᱚᱜ ᱠᱟᱱᱟ, ᱪᱤᱠᱤ ᱪᱷᱟᱨᱟᱣ ᱫᱚ ᱟᱸᱡᱚᱢ, ᱦᱚᱲ ᱴᱷᱮᱱ ᱠᱷᱚᱱ ᱜᱮ ᱟᱸᱡᱚᱢ, ᱥᱟᱹᱫᱷᱩ ᱥᱟᱹᱢᱩ ᱢᱩᱨᱢᱩ ᱛᱤᱠᱤᱱ ᱪᱤᱠᱤ ᱪᱷᱟᱨᱟᱣ ᱞᱟᱹᱜᱤᱫ ᱠᱟᱹᱢᱤ ᱦᱚᱸᱠᱤᱱ ᱵᱟᱹᱜᱤ ᱞᱮᱫᱟ᱾ ᱫᱤᱥᱚᱢ ᱫᱤᱥᱚᱢ ᱠᱤᱱ ᱫᱟᱬᱟ ᱞᱮᱫᱟ ᱮᱠᱞᱟ ᱜᱮ᱾ ᱟᱫᱚ ᱤᱧ ᱦᱚᱸ ᱱᱚᱝᱠᱟ ᱜᱤᱧ ᱫᱟᱬᱟᱱᱟ ᱪᱤᱠᱤ ᱪᱷᱟᱨᱟᱣ᱾ ᱟᱫᱚ ᱢᱤᱫ ᱚᱠᱛᱚ ᱡᱚᱠᱷᱚᱱ ᱯᱟᱹᱠᱩᱲᱤᱧ ᱪᱟᱞᱟᱣ ᱞᱮᱱᱟ, ᱡᱷᱟᱲᱠᱷᱚᱸᱰ ᱨᱮᱭᱟᱜ ᱜᱮ, ᱚᱸᱰᱮ ᱢᱤᱫᱴᱟᱝ ᱟᱛᱩ ᱨᱮ ᱤᱧ ᱯᱟᱲᱦᱟᱣᱮᱫ ᱠᱚ ᱛᱟᱦᱮᱸ ᱫᱚ, ᱪᱤᱠᱤᱧ ᱪᱷᱟᱨᱟᱣᱮᱫ ᱛᱟᱦᱮᱸ ᱫᱚ, ᱛᱚ ᱟᱭᱳ ᱦᱚᱲ ᱢᱤᱫᱴᱟᱝ ᱢᱮᱱ ᱠᱮᱫᱟᱭ, "ᱮᱱᱟ, ᱮᱱᱟ, ᱱᱚᱣᱟ ᱢᱟ ᱪᱩᱝᱜᱤ ᱵᱟᱵᱟᱣᱟᱜ ᱚᱞ ᱠᱟᱱ᱾" ᱚᱱᱟ ᱚᱞ ᱫᱚᱠᱚ ᱧᱩᱛᱩᱢ ᱟᱠᱟᱫᱼᱟ ᱯᱟᱰᱮᱨ ᱠᱚᱞᱟ ᱵᱷᱤᱛ ᱨᱮ ᱚᱞ ᱟᱠᱟᱫᱟᱭ ᱥᱟᱹᱫᱷᱩ ᱥᱟᱹᱢᱩ ᱢᱩᱨᱢᱩ᱾ ᱩᱱᱠᱩ ᱫᱚ ᱧᱩᱛᱩᱢ ᱛᱮᱫᱚ ᱵᱟᱠᱚ ᱧᱩᱢ ᱦᱟᱞᱟᱝ ᱞᱮᱫᱮᱭᱟ, ᱢᱮᱱ ᱠᱮᱫᱟ ᱠᱚ ᱪᱩᱝᱜᱤ ᱵᱟᱵᱟᱣᱟᱜ ᱚᱞ ᱠᱟᱱᱟ᱾ ᱚᱞ ᱪᱤᱠᱤ ᱚᱞ ᱫᱚ ᱵᱟᱠᱚ ᱢᱮᱱ ᱮᱫᱟ, ᱪᱩᱝᱜᱤ ᱵᱟᱵᱟᱣᱟᱜ ᱚᱞ ᱠᱟᱱᱟ᱾ ᱪᱤᱠᱟᱹᱛᱮ ᱪᱩᱝᱜᱤ ᱚᱱᱮ ᱪᱚᱸᱜᱟ ᱛᱟᱭ ᱛᱟᱦᱮᱱ ᱛᱟᱦᱮᱸ ᱫᱚ, ᱚᱱᱟᱛᱮ ᱡᱟᱦᱟᱸ ᱟᱹᱛᱩ ᱜᱮ ᱪᱟᱞᱟᱜ ᱠᱟᱱ ᱛᱟᱦᱮᱸ ᱫᱚ ᱮ, ᱢᱟᱹᱡᱷᱤ ᱚᱲᱟᱜ ᱨᱮᱜᱮ ᱰᱮᱨᱟ, ᱞᱟᱹᱭ ᱟᱠᱚ ᱟᱸᱡᱚᱢ ᱛᱤᱭᱳᱜ ᱜᱮ᱾ ᱟᱨ ᱪᱮᱬᱮ ᱪᱤᱯᱨᱩᱣᱟᱜ ᱟᱲᱟᱝ ᱦᱩᱭᱮᱱ, ᱠᱩᱞ ᱛᱟᱹᱨᱩᱵᱟᱜ ᱟᱲᱟᱝ ᱦᱩᱭᱮᱱ, ᱚᱱᱟᱛᱮ ᱟᱲᱟᱝ ᱞᱮᱠᱷᱟᱱᱮ ᱟᱹᱛᱩ ᱦᱚᱲ ᱠᱚ ᱚᱰᱚᱝᱚᱜᱼᱟ ᱟᱨ ᱟᱠᱷᱲᱟ ᱨᱮᱠᱚ ᱥᱤᱸᱜᱟᱹᱲ ᱵᱮᱲᱟ ᱠᱚ ᱛᱷᱩᱛᱤ ᱛᱟᱢᱥᱟᱭᱟ ᱟᱨ ᱪᱤᱠᱤ ᱠᱚᱦᱚᱸᱭ ᱞᱟᱹᱭ ᱟᱠᱚ ᱠᱟᱱ ᱛᱟᱦᱮᱸᱫ᱾ ᱵᱟᱝ ᱪᱚ ᱢᱮᱱᱮᱫ ᱤᱧ ᱦᱚᱸ ᱜᱚᱲᱚ ᱨᱤᱧ ᱛᱟᱦᱮᱸ ᱠᱟᱱᱟ ᱵᱤᱴᱤ᱾ ᱟᱹᱰᱤ ᱜᱮ ᱥᱮᱛᱟᱜ ᱤᱧ ᱩᱭᱦᱟᱹᱨ ᱠᱮᱫᱮᱭᱟ᱾ ᱟᱫᱚ ᱚᱱᱟ ᱞᱟᱹᱜᱤᱫ ᱟᱯᱮ ᱥᱟᱢᱟᱝ ᱨᱮ ᱤᱧᱟᱹᱜ ᱥᱟᱛᱟᱢ ᱠᱷᱚᱱ ᱵᱟᱦᱨᱮᱧ ᱟᱹᱜᱩ ᱜᱚᱫ ᱠᱮᱫᱮᱭᱟ᱾ ᱩᱱᱤ ᱥᱟᱶᱛᱮ ᱟᱭᱢᱟ ᱡᱟᱦᱟᱸ ᱜᱮ ᱩᱱᱠᱩ ᱠᱚ ᱥᱟᱵ ᱫᱚᱦᱚ ᱞᱮᱫᱼᱟ ᱢᱮᱱᱛᱮ ᱛᱮᱦᱮᱧ ᱟᱵᱚ ᱫᱚᱵᱚᱱ ᱧᱟᱢ ᱠᱟᱜᱼᱟ ᱱᱤᱛᱚᱝ ᱫᱷᱟᱹᱨᱤᱡ᱾ ᱟᱨ ᱩᱱᱠᱩᱣᱟᱜ ᱡᱟᱦᱟᱸ ᱛᱤᱱᱟᱹᱜ ᱠᱚ ᱪᱷᱟᱲᱟᱣ ᱞᱮᱫᱼᱟ, ᱡᱟᱦᱟᱸ ᱛᱤᱱᱟᱹᱜ ᱫᱤᱱ ᱨᱮ, ᱟᱨ ᱚᱱᱟ ᱦᱤᱥᱟᱹᱵ ᱛᱮ ᱟᱵᱚ ᱫᱚ ᱟᱹᱰᱤ ᱵᱚ ᱥᱟᱸᱜᱮᱭᱟ᱾ ᱟᱵᱚ ᱦᱚᱸ ᱩᱱᱠᱩ ᱞᱮᱠᱟ ᱩᱱᱠᱩᱣᱟᱜ ᱟᱹᱭᱩᱨ ᱦᱚᱨ ᱵᱚᱱ ᱨᱤᱦᱤᱴ ᱵᱚᱱ ᱫᱚᱦᱚᱭᱟ ᱟᱨ ᱞᱟᱦᱟ ᱥᱮᱫ ᱵᱚᱱ ᱤᱫᱤᱭᱟ᱾ ᱤᱠᱟᱹᱧ ᱠᱷᱚᱡᱚᱜᱼᱟ, ᱥᱟᱛᱟᱢ ᱠᱷᱚᱱ ᱮᱴᱟᱜ ᱥᱮᱫ ᱤᱧ ᱪᱟᱞᱟᱣ ᱜᱚᱫ ᱮᱱᱟ᱾ ᱱᱤᱛᱚᱜ ᱫᱚ ᱤᱧᱟᱹᱜ ᱥᱟᱛᱟᱢ ᱥᱮᱫ ᱤᱧ ᱦᱤᱡᱩᱜ ᱛᱟᱵᱚᱱᱟ᱾ ᱱᱤᱛᱚᱝ ᱱᱚᱣᱟ ᱟᱠᱷᱲᱟ ᱨᱮ ᱟᱠᱷᱲᱟ ᱪᱟᱪᱟᱞᱤᱡ ᱞᱮᱠᱟᱛᱮ ᱢᱟᱹᱭ ᱫᱤᱠᱩᱢᱩᱱᱤ ᱥᱚᱨᱮᱱ, ᱯᱮᱲᱟ ᱞᱮᱠᱟᱛᱮ ᱵᱚᱱ ᱧᱟᱢ ᱟᱠᱟᱫ ᱠᱚ ᱢᱟᱹᱱᱤᱡ ᱯᱷᱩᱞᱚᱢᱚᱱᱤ ᱦᱮᱢᱵᱨᱚᱢ, ᱢᱟᱹᱱᱤᱡ ᱥᱚᱠᱩᱱᱛᱚᱞᱟ ᱢᱟᱹᱡᱷᱤ, ᱢᱟᱹᱱᱤᱡ ᱥᱳᱵᱷᱟ ᱦᱟᱸᱥᱫᱟ ᱟᱨ ᱢᱟᱹᱭ ᱥᱟᱞᱤᱢᱟ ᱢᱟᱨᱰᱤ ᱟᱨ ᱢᱟᱹᱭ ᱛᱤᱠᱤᱱ ᱵᱟᱨᱭᱟ ᱢᱟᱭᱱᱚ ᱢᱟᱹᱭ, ᱢᱤᱫᱴᱤᱡ ᱫᱚ ᱥᱤᱧᱚᱛ ᱫᱤᱥᱚᱢ ᱨᱮ ᱢᱮᱱᱟᱜ ᱟᱠᱟᱫᱮ ᱱᱤᱛᱚᱝ ᱟᱨ ᱢᱤᱫᱴᱤᱡ ᱫᱚ ᱵᱤᱞᱟᱹᱛ ᱫᱤᱥᱚᱢ ᱨᱮ ᱢᱮᱱᱟᱜ ᱟᱠᱟᱫᱮ᱾ ᱟᱹᱰᱤ ᱠᱮᱴᱮᱡ ᱞᱮ ᱟᱹᱭᱠᱟᱹᱣᱮᱫᱼᱟ, ᱵᱟᱨᱭᱟ ᱢᱟᱭᱱᱚ ᱢᱟᱹᱭ᱾ ᱵᱟᱱᱟᱨ ᱜᱮ ᱟᱹᱰᱤ ᱟᱹᱰᱤ ᱠᱤᱱ ᱠᱩᱨᱩᱢᱩᱴᱩ ᱠᱤᱱ ᱪᱷᱩᱴᱟᱹᱣ ᱟᱠᱟᱱᱟ᱾ ᱟᱹᱰᱤ ᱟᱹᱰᱤ ᱫᱩᱞᱟᱹᱲ ᱢᱟᱹᱭ, ᱡᱚᱛᱚ ᱠᱚᱜᱮ ᱤᱧᱟᱹᱜ ᱫᱩᱞᱟᱹᱲᱤᱧ ᱪᱟᱞ ᱟᱯᱮ ᱠᱟᱱᱟ᱾ ᱤᱧᱟᱹᱜ ᱥᱟᱛᱟᱢ ᱛᱟᱵᱚ ᱢᱮᱱᱟᱜᱼᱟ ᱵᱚᱸᱜᱟ ᱵᱩᱨᱩ ᱨᱚᱯᱷᱟ ᱫᱚᱦᱚᱭ ᱨᱮ ᱛᱤᱨᱞᱟᱹ ᱠᱚᱣᱟᱜ ᱮᱱᱮᱢ᱾ ᱱᱚᱣᱟ ᱤᱫᱤ ᱠᱟᱛᱮ ᱤᱧ ᱥᱚᱜ ᱛᱤᱞᱤᱭᱟᱛᱮ ᱤᱧ ᱟᱯᱮ ᱴᱷᱮᱱᱤᱧ ᱡᱟᱹᱦᱤᱨᱟ, ᱛᱤᱭᱟᱹᱜ ᱵᱟᱝ ᱛᱤᱭᱟᱹᱜ ᱠᱚ ᱞᱟᱹᱜᱤᱫ ᱛᱮᱫᱚ ᱞᱟᱦᱟᱨᱮ ᱤᱠᱟᱹᱧ ᱠᱷᱚᱡᱚᱜ ᱠᱟᱱᱟ᱾ ᱥᱤᱨᱡᱚᱱᱤᱭᱟᱹ ᱥᱤᱨᱤᱡ ᱟᱠᱟᱫ ᱵᱚᱱᱟ ᱟᱵᱚ ᱢᱟᱱᱣᱟ ᱠᱚ, ᱡᱟᱛᱮ ᱟᱡ ᱮ ᱥᱟᱹᱛᱤᱧᱚᱜᱼᱟ ᱟᱵᱚ ᱢᱟᱱᱣᱟ ᱛᱮ᱾ ᱱᱚᱣᱟ ᱫᱷᱟᱹᱨᱛᱤ ᱨᱮ ᱢᱟᱹᱱᱢᱤ ᱠᱚ ᱞᱟᱹᱜᱤᱫ ᱛᱮ ᱟᱭᱟᱜ ᱢᱤᱫ ᱫᱚ ᱜᱚᱜᱚ ᱚᱝᱥᱚ ᱟᱨ ᱢᱤᱫ ᱫᱚ ᱵᱟᱵᱟ ᱚᱝᱥᱚ ᱞᱮᱠᱟᱛᱮ ᱜᱚᱲᱦᱚᱱ ᱟᱠᱟᱫᱟᱭ᱾ ᱱᱩᱠᱤᱱ ᱜᱚᱜᱚ ᱚᱝᱥᱚ ᱟᱨ ᱵᱟᱵᱟ ᱚᱝᱥᱚᱣᱟᱜ ᱞᱚᱴᱟ ᱫᱟᱜ ᱫᱚᱲᱚᱢ ᱛᱮ ᱥᱤᱨᱡᱚᱱᱤᱭᱟᱹᱭ ᱥᱟᱹᱛᱤᱧᱚᱜᱼᱟ᱾ ᱵᱟᱱᱟᱨ ᱚᱝᱥᱚ ᱛᱮ ᱮᱱᱟᱝ ᱥᱤᱨᱡᱚᱱᱤᱭᱟᱹ ᱦᱟᱜ ᱟᱥ ᱯᱩᱨᱟᱹᱜᱼᱟ᱾ ᱢᱤᱫ ᱜᱷᱟᱨᱚᱸᱡᱽ ᱡᱤᱭᱚᱱ ᱨᱮ ᱟᱨ ᱵᱟᱝ ᱥᱟᱶᱛᱟ ᱨᱮᱭᱟᱜ ᱠᱟᱹᱢᱤ ᱦᱚᱨᱟ ᱨᱮ ᱵᱟᱱᱟ ᱦᱚᱲᱟᱜ ᱠᱟᱹᱢᱤ ᱦᱟᱹᱴᱤᱧ ᱢᱮᱱᱟᱜ ᱟᱠᱟᱫᱟ᱾ ᱜᱷᱟᱨᱚᱸᱡᱽ ᱪᱟᱞᱟᱣ ᱴᱷᱮᱱ ᱠᱷᱚᱱ ᱮᱦᱚᱵ ᱠᱟᱛᱮ ᱵᱚᱸᱜᱟ ᱵᱩᱨᱩ ᱨᱮᱭᱟᱜ ᱠᱟᱹᱢᱤ ᱦᱚᱨᱟ ᱨᱮ ᱠᱟᱹᱢᱤ ᱦᱟᱹᱴᱤᱧ ᱟᱠᱟᱱᱟ᱾ ᱞᱮᱜ, ᱵᱷᱮᱫ ᱟᱨ ᱠᱷᱚᱛ ᱛᱟᱞᱟᱛᱮ ᱟᱵᱚ ᱢᱟᱱᱣᱟ ᱡᱤᱭᱚᱱ᱾ ᱥᱮᱛᱟᱜ ᱛᱚᱨᱟ ᱵᱮᱨᱮᱫ ᱯᱷᱟᱨᱪᱟ ᱠᱟᱛᱮ ᱜᱚᱜᱚ ᱦᱚᱲ ᱫᱚ ᱛᱤ ᱡᱟᱸᱜᱟ ᱟᱹᱨᱩᱵ ᱯᱷᱟᱨᱪᱟ ᱠᱟᱛᱮ ᱫᱩᱣᱟᱹᱨ ᱜᱟᱱᱟ ᱨᱮ ᱪᱷᱚᱸᱪ ᱠᱟᱛᱮ ᱫᱩᱣᱟᱹᱨ ᱨᱮ ᱜᱩᱨᱤᱡ ᱫᱟᱜ ᱛᱮ ᱜᱩᱞᱟᱹᱭ ᱥᱟᱺᱦᱤᱡ ᱛᱤ ᱛᱮ ᱜᱩᱨᱤᱡ ᱥᱟᱯᱷᱟ ᱠᱟᱛᱮ ᱵᱤᱞ ᱫᱟᱨᱟᱢ ᱟᱠᱚᱣᱟᱭ᱾ ᱥᱤᱨᱡᱚᱱᱤᱭᱟᱹ ᱥᱤᱧ ᱪᱟᱸᱫᱚ ᱥᱟᱶᱛᱮ ᱵᱚᱸᱜᱟ ᱵᱩᱨᱩ ᱠᱚ ᱨᱟᱠᱟᱵ ᱦᱤᱡᱩᱜᱼᱟ᱾ ᱟᱸᱜᱟ ᱛᱚᱨᱟ ᱚᱲᱟᱜ ᱚᱲᱟᱜ ᱠᱚ ᱦᱤᱨᱤ ᱵᱚᱱᱟ ᱟᱵᱚ ᱢᱟᱱᱣᱟ ᱠᱚ᱾ ᱩᱱᱠᱩ ᱞᱟᱹᱜᱤᱫ ᱟᱥᱚᱱ ᱵᱟᱝᱢᱟ ᱢᱟᱹᱪᱤ ᱜᱟᱸᱰᱚ ᱞᱮᱠᱟᱛᱮ ᱵᱤᱞ ᱫᱟᱨᱟᱢ ᱟᱠᱚᱣᱟᱭ ᱚᱲᱟᱜ ᱨᱤᱱᱤᱡ ᱜᱚᱜᱚ ᱦᱚᱲ᱾ ᱮᱦᱚᱵ ᱮᱱᱟ ᱛᱤᱨᱞᱟᱹ ᱦᱚᱯᱚᱱᱟᱜ ᱠᱟᱹᱢᱤ ᱦᱚᱨᱟ ᱛᱟᱞᱟᱛᱮ ᱵᱚᱸᱜᱟ ᱵᱩᱨᱩ ᱥᱮᱵᱟ ᱵᱮᱫᱟ᱾ ᱯᱮᱲᱟ ᱯᱨᱚᱵᱷᱩ ᱟᱛᱟᱝ ᱫᱟᱨᱟᱢ ᱠᱚᱣᱟᱭ ᱞᱚᱴᱟ ᱫᱟᱜ ᱛᱮ᱾ ᱯᱟᱨᱟᱵᱽ ᱯᱩᱱᱟᱹᱭ ᱦᱩᱭᱮᱱ, ᱪᱷᱩᱛ ᱪᱷᱟᱹᱴᱭᱟᱹᱨ, ᱜᱚᱡ ᱜᱩᱨ, ᱵᱷᱟᱸᱰᱟᱱ ᱠᱩᱸᱰᱟᱹᱱ ᱦᱩᱭᱮᱱ, ᱡᱚᱛᱚᱣᱟᱜ ᱨᱮᱜᱮ ᱛᱤᱨᱞᱟᱹ ᱦᱚᱯᱚᱱᱟᱜ ᱜᱚᱲᱚ ᱢᱮᱱᱟᱜᱼᱟ᱾ ᱵᱚᱸᱜᱟ ᱵᱩᱨᱩ ᱨᱮ, ᱯᱟᱨᱟᱵᱽ ᱯᱩᱱᱟᱹᱭ ᱨᱮ, ᱦᱟᱺᱰᱤ ᱪᱚᱰᱚᱨ ᱨᱮ ᱞᱟᱦᱟᱛᱮ ᱜᱚᱜᱚ ᱡᱚᱱᱟ ᱜᱮ ᱥᱟᱵ ᱯᱟᱲᱟᱣᱟᱭ᱾ ᱚᱲᱟᱜ ᱫᱩᱣᱟᱹᱨ ᱜᱮᱡ ᱜᱩᱨᱤᱡ ᱴᱷᱮᱱ ᱠᱷᱚᱱ ᱮᱦᱚᱵ ᱠᱟᱛᱮ ᱦᱟᱺᱰᱤ ᱨᱮ ᱫᱟᱜ ᱫᱩᱞ, ᱯᱷᱩᱲᱩᱜ ᱪᱩᱠᱲᱩᱡ ᱵᱮᱱᱟᱣ ᱠᱟᱛᱮ ᱦᱟᱺᱰᱤ ᱛᱟᱝ ᱠᱟᱛᱮ ᱵᱟᱵᱟ ᱡᱚᱱᱟ ᱜᱮ ᱟᱹᱴᱤ ᱫᱷᱟᱹᱨᱤᱡ ᱜᱚᱜᱚ ᱡᱚᱱᱟ ᱦᱟᱜ ᱜᱚᱲᱚ ᱛᱟᱦᱮᱱᱟ᱾ ᱵᱚᱸᱜᱟ ᱵᱩᱨᱩ ᱨᱮ, ᱪᱷᱩᱛ ᱪᱷᱟᱹᱴᱭᱟᱹᱨ ᱨᱮ, ᱵᱟᱯᱞᱟ ᱨᱮ, ᱵᱷᱟᱸᱰᱟᱱ ᱠᱩᱸᱰᱟᱹᱱ ᱨᱮ, ᱯᱷᱩᱲᱩᱜ ᱯᱟᱛᱲᱟ ᱠᱟᱹᱢᱤ, ᱠᱟᱹᱢᱤ ᱡᱟᱹᱱᱤᱡ ᱞᱟᱜᱟᱜᱼᱟ᱾ ᱪᱮᱫ ᱠᱟᱹᱢᱤ ᱵᱟᱠᱷᱨᱟ ᱪᱮᱫ ᱞᱮᱠᱟᱱ ᱯᱷᱩᱲᱩᱜ ᱞᱟᱹᱠᱛᱤᱜᱼᱟ, ᱯᱟᱛᱲᱟ ᱞᱟᱹᱠᱛᱤᱜᱼᱟ, ᱥᱟᱠᱟᱢ ᱵᱟᱪᱷᱟᱣ ᱦᱩᱭᱩᱜᱼᱟ, ᱥᱟᱥᱟᱝ ᱵᱟᱪᱷᱟᱣ ᱦᱩᱭᱩᱜᱼᱟ, ᱟᱹᱛᱩ ᱢᱚᱬᱮ ᱮᱨᱟ ᱞᱮᱠᱟ ᱛᱮᱦᱚᱸ ᱟᱹᱰᱤ ᱢᱟᱨᱟᱝ ᱡᱤᱢᱟᱹᱣᱟᱨᱤ ᱛᱤᱨᱞᱟᱹ ᱦᱚᱯᱚᱱ ᱪᱮᱛᱟᱱ ᱨᱮ᱾ ᱥᱟᱨᱡᱚᱢ ᱥᱟᱠᱟᱢ ᱨᱮᱭᱟᱜ ᱥᱟᱹᱜᱩᱱ ᱥᱟᱠᱟᱢ ᱵᱟᱪᱷᱟᱣ, ᱥᱟᱠᱟᱢ ᱵᱷᱤᱴᱩᱣᱟᱹ ᱯᱷᱮᱰ ᱠᱷᱚᱱ ᱥᱟᱠᱟᱢ ᱨᱮᱭᱟᱜ ᱛᱟᱞᱟᱢᱟᱞᱟ ᱢᱟᱨᱟᱝ ᱥᱤᱨ ᱠᱷᱚᱱ ᱮᱛᱚᱢ ᱠᱚᱸᱡᱮ ᱯᱮ ᱡᱚᱲ ᱥᱤᱨ ᱢᱤᱢᱤᱫ ᱴᱷᱮᱱ ᱠᱷᱚᱱ ᱚᱰᱚᱠᱚᱜ ᱥᱟᱠᱟᱢ ᱜᱮ ᱥᱟᱹᱜᱩᱱ ᱥᱟᱠᱟᱢ ᱫᱚᱵᱚ ᱢᱮᱛᱟᱜ ᱠᱟᱱᱟ᱾ ᱱᱚᱣᱟ ᱥᱟᱠᱟᱢ ᱫᱚ ᱱᱟᱣᱟ ᱵᱟᱹᱦᱩ ᱠᱩᱲᱤ ᱜᱤᱫᱽᱨᱟᱹ ᱥᱤᱸᱫᱽᱨᱟᱹ ᱫᱟᱱ ᱡᱚᱦᱚᱜ ᱫᱷᱩᱲᱤ ᱥᱤᱸᱫᱩᱨ ᱵᱚ ᱨᱮᱫᱟ ᱟᱨ ᱢᱮᱬᱦᱮᱫ ᱥᱟᱠᱟᱢ ᱦᱚᱸᱵᱚ ᱯᱚᱴᱞᱟ ᱫᱚᱦᱚ ᱠᱟᱜᱼᱟ᱾ ᱟᱨ ᱵᱚᱸᱜᱟ ᱵᱩᱨᱩ ᱵᱟᱠᱷᱨᱟ ᱪᱮ ᱚᱡᱚᱜ ᱡᱟᱯᱟᱜ ᱵᱟᱠᱷᱨᱟ ᱯᱷᱩᱲᱩᱜ ᱪᱩᱠᱲᱩᱡ ᱦᱚᱸᱵᱚᱱ ᱵᱮᱱᱟᱣᱟ᱾ ᱚᱱᱟ ᱦᱚᱸ ᱛᱤᱨᱞᱟᱹ ᱦᱚᱯᱚᱱ ᱜᱮ ᱵᱟᱪᱷᱚᱱ ᱠᱟᱹᱢᱤ ᱨᱮᱠᱚ ᱛᱟᱦᱮᱱᱟ᱾ ᱢᱤᱫ ᱜᱤᱫᱽᱨᱟᱹ ᱡᱟᱱᱟᱢ ᱛᱟᱭᱚᱢ ᱟᱵᱚ ᱥᱟᱶᱛᱟ ᱨᱮ ᱨᱟᱠᱟᱵ ᱞᱟᱹᱜᱤᱫ ᱛᱮ, ᱵᱟᱝᱢᱟ ᱛᱟᱞᱟ ᱠᱟᱭ ᱞᱟᱹᱜᱤᱫ ᱛᱮ, ᱥᱟᱶᱛᱟ ᱨᱤᱱ ᱛᱤᱨᱞᱟᱹ ᱠᱚᱣᱟᱜ ᱛᱤ ᱛᱮ ᱥᱟᱥᱟᱝ ᱟᱨ ᱦᱚᱞᱚᱝ ᱨᱤᱫ ᱵᱮᱜᱚᱨ ᱵᱟᱝ ᱯᱩᱨᱟᱹᱜᱼᱟ᱾ ᱥᱟᱥᱟᱝ ᱟᱨ ᱦᱚᱞᱚᱝ ᱛᱮᱵᱚ ᱡᱟᱹᱛᱤ ᱛᱟᱞᱟᱭᱟ ᱭᱟ ᱢᱤᱫ ᱜᱤᱫᱽᱨᱟᱹ᱾ ᱵᱟᱯᱞᱟ ᱨᱮ ᱥᱟᱠᱟᱢ ᱵᱟᱪᱷᱟᱣ, ᱥᱟᱠᱟᱢ ᱵᱟᱪᱷᱟᱣ ᱢᱚᱬᱮ ᱮᱨᱟ ᱠᱚᱣᱟᱜ ᱠᱟᱹᱢᱤ᱾ ᱥᱩᱱᱩᱢ ᱥᱟᱥᱟᱝ ᱡᱚᱲ ᱚᱡᱚᱜ ᱞᱟᱹᱜᱤᱫ ᱛᱮ ᱛᱤᱛᱨᱤ ᱠᱩᱲᱤ ᱜᱤᱫᱽᱨᱟᱹ ᱠᱚ ᱟᱨ ᱦᱤᱞᱤ ᱮᱨᱟ ᱠᱚ ᱟᱹᱰᱤ ᱞᱟᱹᱠᱛᱤᱭᱟᱱ ᱠᱚ ᱠᱟᱱᱟ ᱠᱚ᱾ ᱥᱤᱨᱤ ᱵᱟᱹᱨᱤ ᱯᱤᱸᱰᱟᱹ ᱵᱮᱱᱟᱣ, ᱱᱟᱣᱟ ᱵᱟᱹᱦᱩ ᱫᱟᱨᱟᱢ ᱮᱢᱟᱱ ᱠᱚ ᱛᱤᱨᱞᱟᱹ ᱦᱚᱯᱚᱱᱟᱜ ᱠᱟᱹᱢᱤ ᱜᱮ᱾ ᱜᱚᱡ ᱜᱩᱨ ᱞᱮᱱᱠᱷᱟᱱ ᱵᱚ ᱨᱟᱜ ᱦᱟᱞᱟᱝ, ᱱᱮᱦᱚᱨ, ᱥᱟᱥᱟᱝ ᱥᱩᱱᱩᱢ ᱚᱡᱚᱜ ᱟᱨ ᱵᱤᱫᱟᱹᱭ ᱵᱮᱲᱟ ᱥᱟᱥᱟᱝ ᱫᱟᱜ ᱛᱮ ᱟᱹᱨᱩᱵ, ᱱᱟᱹᱭ ᱜᱷᱟᱴ ᱵᱟᱝ ᱫᱟᱜ ᱜᱷᱟᱴ ᱨᱮ ᱫᱩᱲᱩᱵ ᱠᱟᱛᱮ ᱪᱟᱸᱫᱚ ᱵᱚᱸᱜᱟ ᱴᱷᱮᱱ ᱨᱟᱜ ᱦᱟᱞᱟᱝ ᱱᱮᱦᱚᱨ ᱟᱹᱰᱤ ᱞᱟᱹᱠᱛᱤᱭᱟᱱᱟᱜ ᱠᱟᱹᱢᱤ ᱠᱟᱱᱟ ᱛᱤᱨᱞᱟᱹ ᱦᱚᱯᱚᱱᱟᱜ ᱜᱮ᱾ ᱛᱮᱞ ᱱᱟᱦᱟᱱ ᱨᱮ ᱟᱨ ᱵᱟᱝ ᱵᱷᱟᱸᱰᱟᱱ ᱨᱮ ᱛᱩᱯᱩᱱ ᱞᱟᱹᱜᱤᱫ ᱛᱮ ᱱᱟᱲᱠᱟ ᱦᱟᱥᱟ ᱵᱟᱝᱢᱟ ᱜᱩᱴᱤ ᱦᱟᱥᱟ ᱠᱟᱲᱮ ᱵᱚᱸᱜᱟ ᱞᱟᱹᱜᱤᱫ ᱛᱮ ᱫᱟᱹᱛᱟᱹᱱᱤ ᱠᱟᱰᱮᱡ ᱥᱩᱱᱩᱢ ᱥᱚᱡᱽ ᱥᱟᱯᱲᱟᱣ ᱨᱮᱦᱚᱸ ᱛᱤᱨᱞᱟᱹ ᱦᱚᱯᱚᱱᱟᱜ ᱜᱚᱲᱚ ᱢᱮᱱᱟᱜᱼᱟ᱾ ᱚᱱᱟ ᱥᱚᱡᱽ ᱵᱮᱜᱚᱨ ᱛᱮᱞ ᱱᱟᱦᱟᱱ ᱟᱨ ᱵᱷᱟᱸᱰᱟᱱ ᱠᱟᱹᱢᱤ ᱦᱚᱨᱟ ᱵᱟᱝ ᱮᱦᱚᱵᱚᱜᱼᱟ᱾ ᱵᱚᱸᱜᱟ ᱵᱩᱨᱩ, ᱯᱟᱨᱟᱵᱽ ᱯᱩᱱᱟᱹᱭ, ᱪᱷᱟᱹᱴᱭᱟᱹᱨ, ᱵᱟᱯᱞᱟ, ᱜᱚᱡ ᱜᱩᱨ, ᱵᱷᱟᱸᱰᱟᱱ ᱮᱢᱟᱱ ᱠᱟᱹᱢᱤ ᱦᱚᱨᱟ ᱞᱟᱹᱜᱤᱫ ᱛᱮ ᱞᱮᱜ ᱨᱮᱭᱟᱜ ᱥᱟᱨᱡᱚᱢ ᱥᱟᱠᱟᱢ ᱯᱷᱩᱲᱩᱜ ᱪᱩᱠᱲᱩᱡ ᱵᱮᱱᱟᱣ ᱦᱩᱭᱩᱜᱼᱟ᱾ ᱚᱱᱟ ᱵᱮᱜᱚᱨ ᱠᱟᱹᱢᱤ ᱜᱮ ᱵᱟᱝ ᱮᱛᱚᱦᱚᱵᱚᱜᱼᱟ᱾ ᱥᱟᱠᱟᱢ ᱯᱟᱛᱲᱟ ᱯᱷᱩᱲᱩᱜ ᱱᱤᱭᱟᱹ ᱜᱮ ᱠᱟᱹᱢᱤ ᱫᱚ ᱛᱚᱨᱟᱣ ᱞᱟᱜᱟᱜᱼᱟ᱾ ᱨᱤᱫ ᱥᱟᱥᱟᱝ, ᱦᱚᱞᱚᱝ, ᱢᱤᱛᱷᱤ ᱜᱩᱸᱰᱟᱹ, ᱫᱷᱩᱬᱟᱹ ᱥᱤᱸᱫᱩᱨ ᱵᱚᱸᱜᱟ ᱵᱩᱨᱩ ᱨᱮ ᱥᱟᱢᱟᱝᱚᱜ ᱞᱟᱹᱜᱤᱫ ᱛᱮ ᱯᱷᱩᱲᱩᱜ ᱪᱩᱠᱲᱩᱡ ᱞᱟᱹᱠᱛᱤᱭᱟᱱᱟᱜ ᱠᱟᱱᱟ᱾ ᱚᱱᱟ ᱫᱚ ᱛᱤᱨᱞᱟᱹ ᱦᱚᱯᱚᱱ ᱜᱮᱠᱚ ᱡᱚᱜᱟᱣᱟ᱾ ᱞᱮᱠ ᱨᱮ ᱞᱟᱜᱟᱣ ᱞᱟᱹᱜᱤᱫ ᱛᱮ ᱯᱟᱛᱲᱟ ᱵᱮᱱᱟᱣ ᱦᱩᱭᱩᱜᱼᱟ, ᱯᱷᱩᱲᱩᱜ ᱵᱮᱱᱟᱣ ᱦᱩᱭᱩᱜᱼᱟ᱾ ᱯᱟᱛᱲᱟ ᱫᱚ ᱡᱮᱢᱚᱱ ᱵᱮᱵᱷᱟᱨ ᱮᱫᱟ ᱵᱚ ᱫᱟᱠᱟ ᱡᱚᱢ ᱨᱮ, ᱵᱚᱸᱜᱟ ᱥᱳᱲᱮ ᱡᱚᱢ ᱨᱮ, ᱠᱩᱴᱟᱹᱢ ᱵᱚᱸᱜᱟ ᱡᱚᱦᱚᱜ ᱵᱟᱹᱦᱩ ᱡᱟᱶᱟᱭ ᱤᱛᱩᱫ ᱥᱤᱸᱫᱩᱨ ᱠᱷᱚᱱ ᱟᱬᱜᱚ ᱠᱟᱛᱮ ᱚᱱᱟ ᱯᱟᱛᱲᱟ ᱨᱮ ᱛᱤᱸᱜᱩ ᱠᱟᱛᱮ ᱡᱟᱸᱜᱟ ᱵᱚ ᱟᱹᱨᱩᱵ ᱠᱤᱱ ᱡᱚᱦᱚᱜ ᱞᱟᱜᱟᱛᱚᱜᱼᱟ᱾ ᱟᱨ ᱢᱤᱫ ᱫᱚ ᱵᱟᱜ ᱱᱚᱣᱟ ᱡᱚᱢ ᱤᱸᱜᱩᱞ ᱫᱟᱠᱟ ᱡᱚᱢ ᱯᱟᱛᱲᱟ ᱨᱮ ᱞᱮᱠ ᱨᱮᱭᱟᱜ ᱠᱚ ᱠᱟᱹᱢᱤᱭᱟ᱾ ᱱᱚᱣᱟ ᱫᱚ ᱛᱤᱨᱞᱟᱹ ᱦᱚᱯᱚᱱ ᱜᱮᱠᱚ ᱡᱚᱜᱟᱣᱟ᱾ ᱯᱷᱩᱲᱩᱜ, ᱯᱷᱩᱲᱩᱜ ᱵᱟᱝᱠᱷᱟᱱ ᱵᱚᱸᱜᱟ ᱵᱩᱨᱩ ᱥᱮ ᱡᱚᱢ ᱧᱩ ᱜᱮ ᱵᱚᱸᱜᱟ ᱵᱩᱨᱩ ᱨᱮᱭᱟᱜ ᱵᱟᱝ ᱜᱟᱱᱚᱜᱼᱟ᱾ ᱚᱱᱟ ᱠᱚᱫᱚ ᱦᱩᱭᱩᱜ ᱠᱟᱱᱟ ᱦᱟᱺᱰᱤ ᱵᱚᱸᱜᱟ ᱥᱮ ᱦᱟᱺᱰᱤ ᱧᱩ ᱯᱷᱩᱲᱩᱜ, ᱪᱩᱠᱛᱤ ᱯᱷᱩᱲᱩᱜ, ᱵᱷᱟᱸᱰᱫᱩᱡ ᱯᱷᱩᱲᱩᱜ, ᱠᱚᱨᱦᱟ ᱩᱛᱩ ᱡᱚᱢ ᱯᱷᱩᱲᱩᱜ, ᱨᱟᱥᱮ ᱩᱛᱩ ᱥᱮ ᱞᱮᱴᱚ ᱡᱚᱢ ᱯᱷᱩᱲᱩᱜ᱾ ᱟᱨ ᱦᱟᱺᱰᱤ ᱵᱚᱱ ᱵᱚᱸᱜᱟᱭ ᱨᱮ ᱵᱟᱠᱷᱮᱲ ᱟᱵᱚ, ᱜᱮᱡ ᱨᱮ ᱜᱩᱨᱤᱡ ᱨᱮ ᱜᱟᱱ ᱟᱠᱟᱱ ᱵᱟᱝ ᱜᱟᱱ ᱟᱠᱟᱱ, ᱞᱟᱦᱟᱣ ᱠᱟᱜ ᱥᱟᱦᱟᱣ ᱠᱟᱜ ᱯᱮ ᱢᱮᱱᱛᱮ᱾ ᱚᱱᱟᱛᱮ ᱵᱚᱸᱜᱟ ᱵᱩᱨᱩ ᱮᱢ ᱮᱦᱚᱵ ᱞᱟᱦᱟᱨᱮ ᱟᱭᱳ ᱦᱚᱲ ᱜᱮᱠᱚ ᱜᱩᱨᱤᱡ ᱥᱟᱯᱷᱟᱭᱟ, ᱛᱚᱵᱮ ᱮᱱᱟᱝ ᱵᱚᱸᱜᱟ ᱵᱩᱨᱩ ᱫᱚ ᱮᱦᱚᱵᱚᱜᱼᱟ᱾ ᱟᱨ ᱵᱟᱝᱠᱷᱟᱱ ᱫᱚ ᱵᱚᱸᱜᱟ ᱵᱩᱨᱩ ᱦᱩᱭᱩᱜ, ᱵᱟᱯᱞᱟ ᱵᱤᱦᱟᱹ ᱦᱩᱭᱩᱜ ᱵᱟᱝ ᱜᱟᱱᱚᱜᱼᱟ᱾ ᱛᱤᱨᱞᱟᱹ ᱦᱚᱯᱚᱱ ᱠᱚᱣᱟᱜ ᱟᱲᱟᱝ ᱨᱮᱭᱟᱜ ᱫᱟᱲᱮ ᱛᱮ ᱱᱚᱣᱟ ᱥᱟᱶᱛᱟ ᱪᱮ ᱜᱷᱟᱨᱚᱸᱡᱽ ᱪᱮ ᱫᱷᱚᱨᱚᱢ ᱫᱚ ᱫᱚᱲᱚᱢ ᱟᱠᱟᱱ ᱞᱮᱠᱟᱧ ᱟᱹᱭᱠᱟᱹᱣ ᱜᱚᱫᱟ᱾ ᱟᱨ ᱯᱟᱞᱮᱱ ᱥᱟᱹᱨᱤ ᱦᱚᱸ ᱠᱟᱱ ᱜᱮᱭᱟ᱾ ᱛᱤᱨᱞᱟᱹ ᱦᱚᱯᱚᱱᱟᱜ ᱟᱲᱟᱝ ᱫᱟᱲᱮ ᱨᱮ ᱥᱟᱶᱛᱟᱭ ᱫᱚᱦᱲᱚᱭᱟ ᱟᱨ ᱵᱟᱝᱠᱷᱟᱱ ᱫᱚᱭ ᱢᱚᱥᱨᱟᱭᱟ᱾ ᱡᱩᱫᱤ ᱟᱲᱟᱝ ᱱᱟᱯᱟᱭ ᱵᱮᱵᱷᱟᱨᱮᱫᱟᱭ, ᱵᱮᱥ ᱟᱲᱟᱝ ᱟᱨ ᱵᱟᱹᱲᱤᱡ ᱟᱲᱟᱝ ᱢᱮᱱᱟᱜ ᱛᱟᱵᱚᱱᱟ, ᱡᱩᱫᱤ ᱟᱲᱟᱝ ᱵᱮᱥ ᱮ ᱵᱮᱵᱷᱟᱨᱮᱫᱟ, ᱛᱚ ᱜᱷᱟᱨᱚᱸᱡᱽ ᱥᱟᱢᱴᱟᱣ ᱨᱮ ᱜᱚᱲᱚ ᱧᱟᱢᱚᱜᱼᱟ, ᱚᱱᱟᱜᱮ ᱥᱟᱶᱛᱟ ᱠᱟᱹᱢᱤ ᱨᱮ ᱞᱟᱜᱟᱛᱚᱜᱼᱟ ᱟᱨ ᱚᱱᱟᱜᱮ ᱫᱷᱚᱨᱚᱢ ᱫᱚᱦᱚ ᱨᱮ ᱠᱟᱹᱢᱤ ᱨᱮ ᱞᱟᱜᱟᱛᱚᱜᱼᱟ᱾ ᱟᱨ ᱵᱟᱹᱲᱤᱡ ᱟᱲᱟᱝ ᱚᱰᱚᱠᱚᱜ ᱠᱷᱟᱱ ᱚᱲᱟᱜ ᱨᱮᱦᱚᱸ ᱥᱩᱠᱩᱱ ᱵᱟᱭ ᱧᱟᱢᱚᱜᱼᱟ ᱟᱨ ᱚᱱᱟ ᱥᱟᱶᱛᱟ ᱨᱮ ᱪᱤᱠᱟᱹᱛᱮ ᱵᱷᱟᱹᱞᱤ ᱨᱮ ᱞᱟᱜᱟᱛᱚᱜᱼᱟ? ᱚᱱᱟᱛᱮ ᱜᱚᱜᱚ ᱦᱚᱲ ᱪᱮᱛᱟᱱ ᱨᱮ ᱟᱲᱟᱝ ᱨᱮᱭᱟᱜ ᱫᱟᱲᱮ ᱡᱤᱢᱟᱹᱣᱟᱨᱤ ᱦᱚᱸ ᱢᱮᱱᱟᱜ ᱠᱟᱫᱟ᱾ ᱚᱠᱛᱚ ᱡᱟᱹᱱᱤᱡ ᱵᱮᱵᱷᱟᱨ ᱟᱲᱟᱝ ᱛᱟᱵᱚ ᱮᱱᱮᱡ ᱥᱮᱨᱮᱧ ᱨᱮᱭᱟᱜ ᱛᱤᱨᱞᱟᱹ ᱟᱡᱟᱜ ᱟᱲᱟᱝ ᱫᱟᱲᱮᱛᱮ ᱥᱩᱨᱭᱟᱹᱣ ᱥᱟᱢᱴᱟᱣ ᱫᱟᱲᱮᱭᱟᱫᱟᱭ᱾ ᱟᱹᱨᱤᱪᱟᱹᱞᱤ ᱫᱚᱲᱦᱚ ᱩᱨᱤᱡ ᱫᱟᱲᱮᱭᱟᱜᱼᱟᱭ᱾ ᱥᱮᱨᱮᱧ ᱫᱩᱨᱟᱹᱝ ᱟᱛᱮ ᱢᱮᱱᱟᱜ ᱛᱟᱵᱚᱱᱟ᱾ ᱪᱷᱟᱹᱴᱭᱟᱹᱨ ᱨᱮᱵᱚ ᱥᱮᱨᱮᱧᱟ, ᱵᱟᱯᱞᱟ ᱚᱠᱛᱚ ᱨᱮᱵᱚ ᱥᱮᱨᱮᱧᱟ, ᱞᱮᱜᱮᱨ ᱞᱮᱜ ᱡᱟᱹᱱᱤᱡ ᱥᱮᱨᱮᱧ ᱥᱮᱨᱮᱧᱟᱠᱚ ᱟᱭᱳ ᱦᱚᱲ ᱠᱚᱜᱮ᱾ ᱚᱱᱟ ᱛᱮᱜᱮ ᱥᱟᱹᱜᱩᱱ ᱥᱟᱹᱨᱭᱟᱹᱲᱚᱜ ᱛᱟᱵᱚᱱᱟ, ᱚᱱᱟ ᱟᱲᱟᱝ ᱫᱟᱲᱮ ᱛᱮᱜᱮ᱾ ᱯᱟᱨᱟᱵᱽ ᱯᱩᱱᱟᱹᱭ ᱨᱮᱭᱟᱜ ᱥᱮᱨᱮᱧ, ᱵᱷᱟᱸᱰᱟᱱ ᱚᱠᱛᱚ ᱨᱮᱭᱟᱜ ᱥᱮᱨᱮᱧ ᱠᱚ ᱢᱮᱱᱟᱜ ᱛᱟᱵᱚᱱᱟ᱾ ᱚᱱᱟ ᱚᱠᱛᱚ ᱨᱮ ᱚᱠᱟ ᱨᱟᱦᱟᱛᱮ ᱥᱮᱨᱮᱧ ᱞᱮᱠᱷᱟᱱ ᱥᱟᱹᱜᱩᱱᱚᱜᱼᱟ, ᱚᱱᱟ ᱦᱟᱯᱲᱟᱢ ᱠᱚ ᱞᱟᱹᱭ ᱦᱚᱴᱚ ᱟᱠᱟᱫ ᱵᱚᱱᱟ᱾ ᱡᱩᱫᱤ ᱵᱟᱯᱞᱟ ᱨᱮ ᱞᱟᱜᱽᱲᱮᱢ ᱥᱮᱨᱮᱧ ᱠᱷᱟᱱ ᱫᱚ ᱚᱱᱟ ᱫᱚ ᱵᱟᱭ ᱥᱟᱹᱨᱭᱟᱹᱲᱚᱜᱼᱟ, ᱚᱱᱟ ᱫᱚ ᱮᱨᱮ ᱥᱮ ᱚᱥᱟᱹᱜᱩᱱ ᱥᱮᱫ ᱪᱟᱞᱟᱜᱼᱟ᱾ ᱚᱱᱟᱛᱮ ᱚᱠᱛᱚ ᱡᱟᱹᱱᱤᱡ ᱥᱮᱨᱮᱧ ᱦᱚᱸ ᱢᱤᱫᱴᱟᱹᱝ ᱫᱷᱚᱨᱚᱢ ᱨᱮᱭᱟᱜ ᱞᱮᱠ ᱠᱟᱱᱟ, ᱡᱟᱦᱟᱸ ᱪᱮ ᱱᱤᱛᱚᱜ ᱵᱟᱹᱜᱤ ᱤᱫᱤᱜ ᱠᱟᱱᱟ᱾ ᱛᱤᱨᱞᱟᱹ ᱦᱚᱯᱚᱱ ᱠᱚᱣᱟᱜ ᱫᱷᱚᱨᱚᱢ ᱦᱚᱨ ᱨᱮ ᱮᱱᱮᱡ, ᱡᱚᱠᱷᱚᱱ ᱡᱟᱦᱟᱸ ᱛᱤᱥ ᱟᱠᱟᱞ ᱵᱟᱡᱟᱣ ᱟᱵᱚᱱ ᱨᱮ, ᱫᱟᱜ ᱵᱟᱝ ᱡᱟᱹᱲᱤ ᱨᱮ, ᱦᱟᱸᱥ ᱫᱷᱩᱲᱤ ᱵᱟᱝ ᱠᱚᱴᱟ, ᱠᱩᱲᱤ ᱜᱤᱫᱽᱨᱟᱹ ᱫᱷᱚᱨᱚᱢ ᱟᱠᱷᱲᱟ ᱨᱮ ᱞᱟᱜᱽᱲᱮ ᱵᱚ ᱮᱱᱮᱡ ᱦᱚᱪᱚ ᱠᱚᱣᱟ᱾ ᱠᱷᱟᱱ ᱜᱮ ᱫᱟᱜ ᱮ ᱡᱟᱹᱲᱤᱭᱮᱫ ᱛᱟᱦᱮᱸᱫ᱾ ᱯᱟᱨᱟᱵᱽ ᱯᱩᱱᱟᱹᱭ ᱨᱮ ᱥᱤᱸᱜᱟᱹᱲ ᱵᱮᱲᱟ ᱞᱟᱜᱽᱲᱮ ᱮᱱᱮᱡ ᱫᱷᱚᱨᱚᱢ ᱟᱠᱷᱲᱟ ᱨᱮ ᱱᱤᱭᱚᱢ ᱠᱟᱱᱟ᱾ ᱫᱷᱚᱨᱚᱢ ᱟᱠᱷᱲᱟ ᱫᱚ ᱢᱤᱫᱴᱟᱝ ᱟᱹᱰᱤ ᱢᱟᱨᱟᱝ ᱴᱷᱟᱶ ᱠᱟᱱ ᱛᱟᱵᱚᱱᱟ᱾ ᱟᱵᱚᱣᱟᱜ ᱫᱚ ᱵᱷᱮᱜᱟᱨ ᱛᱮ ᱮᱴᱟᱜ ᱢᱚᱱᱫᱤᱨ ᱠᱚᱫᱚ ᱵᱟᱹᱱᱩᱜ ᱟᱱᱟᱝ, ᱫᱷᱚᱨᱚᱢ ᱟᱠᱷᱲᱟ ᱨᱮᱜᱮ ᱛᱟᱵᱚ ᱟᱵᱚᱣᱟᱜ ᱫᱚ ᱵᱚᱸᱜᱟ ᱵᱩᱨᱩ ᱠᱚ ᱟᱬᱜᱚ ᱨᱟᱠᱟᱵ ᱟᱠᱚ ᱢᱮᱱᱟ᱾ ᱚᱱᱟ ᱯᱟᱨᱟᱵᱽ ᱯᱩᱱᱟᱹᱭ ᱨᱮ ᱮᱱᱮᱡ ᱨᱮᱭᱟᱜ ᱱᱤᱭᱚᱢ ᱠᱟᱱᱟ᱾ ᱱᱤᱛᱚᱜ ᱫᱚ ᱵᱟᱵᱚᱱ ᱮᱱᱮᱡ ᱠᱟᱱᱟ, ᱯᱮ ᱟᱠᱷᱲᱟ ᱮᱱᱮᱡ ᱫᱚ ᱞᱮᱠ ᱠᱟᱱᱟ᱾ ᱟᱞᱮ ᱟᱭᱳ ᱦᱚᱲ ᱠᱚᱦᱚᱸ ᱞᱮ ᱜᱟᱹᱲᱭᱟᱹᱜ ᱠᱟᱱᱟ ᱯᱟᱞᱮ, ᱚᱱᱟᱛᱮ ᱵᱟᱞᱮ ᱮᱱᱮᱡ ᱮᱫᱟ, ᱠᱤᱱᱛᱩ ᱞᱮᱠ ᱠᱟᱱᱟ᱾ ᱯᱟᱨᱟᱵᱽ ᱨᱮᱦᱚᱸ ᱯᱮ ᱟᱠᱷᱲᱟ ᱫᱚ ᱢᱤᱫ ᱥᱤᱸᱜᱟᱹᱲ ᱫᱚ ᱮᱱᱮᱡ ᱨᱮᱭᱟᱜ ᱞᱮᱠ ᱠᱟᱱᱟ᱾ ᱵᱟᱯᱞᱟ ᱨᱮ ᱫᱚᱝ ᱮᱱᱮᱡ ᱱᱤᱛᱚᱝ ᱵᱟᱞᱮ ᱮᱱᱮᱡ ᱠᱟᱱᱟ᱾ ᱮᱱᱮᱡ ᱫᱚ ᱟᱭᱳ ᱦᱚᱲ ᱜᱮᱞᱮ ᱮᱱᱮᱡᱼᱟ᱾ ᱟᱫᱚ ᱨᱩᱭ ᱟᱨ ᱵᱟᱠᱚ ᱨᱩ, ᱟᱞᱮᱭᱟᱜ ᱠᱟᱹᱢᱤ ᱠᱟᱱᱟ ᱮᱱᱮᱡ, ᱢᱮᱱᱠᱷᱟᱱ ᱟᱞᱮ ᱦᱚᱸᱞᱮ ᱯᱟᱹᱪᱟᱹᱠᱚᱜ ᱠᱟᱱᱟ ᱯᱟᱞᱮ, ᱚᱱᱟᱛᱮ ᱚᱱᱟ ᱞᱮᱠ ᱨᱮᱭᱟᱜ ᱵᱟᱞᱮ ᱮᱱᱮᱡ ᱠᱟᱱᱟ, ᱵᱟᱝ ᱯᱩᱨᱟᱹᱜ ᱠᱟᱱᱟ᱾ ᱚᱱᱟ ᱦᱚᱸ ᱟᱞᱮᱭᱟᱜ ᱡᱤᱢᱟᱹᱣᱟᱨᱤ ᱠᱟᱱᱟ᱾ ᱫᱚᱝ, ᱵᱟᱯᱞᱟ ᱨᱮᱫᱚ ᱫᱚᱝ ᱮᱱᱮᱡ ᱟᱹᱰᱤ ᱞᱮᱜᱟ᱾ ᱫᱚᱝ ᱥᱮᱨᱮᱧ ᱟᱹᱰᱤ ᱞᱮᱜᱟ᱾ ᱱᱚᱣᱟ ᱦᱚᱭ ᱨᱮ ᱚᱱᱟ ᱟᱲᱟᱝ ᱛᱟᱠᱮᱨᱚᱜ ᱞᱟᱹᱠᱛᱤ ᱠᱟᱱᱟ᱾ ᱩᱱᱠᱤᱱ ᱧᱩᱛᱩᱢ ᱡᱟᱦᱟᱸ ᱱᱚᱣᱟ ᱵᱟᱯᱞᱟᱭᱮᱱᱟ ᱠᱤᱱᱟ, ᱩᱱᱠᱤᱱ ᱧᱩᱛᱩᱢ ᱨᱟᱹᱥᱠᱟᱹ ᱞᱮᱠ ᱵᱷᱮᱠ ᱠᱟᱱᱟ, ᱢᱮᱱᱠᱷᱟᱱ ᱚᱱᱟ ᱵᱟᱝᱞᱮ ᱯᱩᱨᱟᱹᱣᱮᱫᱟ, ᱠᱤᱱᱛᱩ ᱞᱮᱠ ᱠᱟᱱᱟ᱾ ᱵᱟᱯᱞᱟ ᱨᱮ ᱫᱚᱝ ᱮᱱᱮᱡ, ᱫᱚᱝ ᱥᱮᱨᱮᱧ᱾ ᱵᱟᱦᱟ ᱵᱚᱸᱜᱟᱱ ᱨᱮ, ᱵᱟᱦᱟ ᱵᱚᱸᱜᱟᱱ ᱚᱠᱛᱚ ᱰᱟᱦᱟᱨ ᱵᱟᱦᱟ ᱠᱚ ᱮᱱᱮᱡ ᱞᱮᱠ ᱠᱟᱱᱟ᱾ ᱚᱱᱟᱜᱮ ᱛᱟᱵᱚ ᱟᱵᱚ ᱞᱮᱠᱟ ᱛᱮᱫᱚ ᱵᱚᱸᱜᱟ ᱵᱮᱵᱷᱟᱨ, ᱥᱮᱵᱟ ᱵᱮᱵᱷᱟᱨ ᱫᱚ᱾ ᱛᱷᱟᱹᱨᱤ ᱨᱮ ᱥᱮᱯᱮᱧ ᱠᱟᱛᱮ, ᱛᱚᱣᱟ ᱛᱟᱵᱮᱱ ᱟᱛᱮ, ᱞᱟᱭᱤᱱ ᱟᱛᱮ, ᱚᱱᱟ ᱫᱚ ᱟᱵᱚ ᱛᱮᱫᱚ ᱵᱟᱠᱚ ᱞᱟᱹᱭ ᱦᱚᱴᱚ ᱟᱠᱟᱫ ᱵᱚᱱᱟ᱾ ᱟᱵᱚᱣᱟᱜ ᱵᱚᱸᱜᱟ ᱵᱮᱵᱷᱟᱨ ᱥᱮᱵᱟ ᱫᱚ ᱚᱠᱛᱚ ᱡᱟᱹᱱᱤᱡ, ᱪᱟᱸᱫᱚ ᱡᱟᱹᱱᱤᱡ, ᱚᱦᱚᱨ ᱨᱮᱭᱟᱜ ᱦᱚᱭ ᱦᱤᱸᱥᱤᱫ ᱨᱮ ᱚᱱᱟ ᱟᱲᱟᱝ ᱛᱟᱠᱮᱨ, ᱛᱩᱢᱫᱟᱜ ᱴᱟᱢᱟᱠ ᱛᱟᱠᱮᱨ ᱟᱨ ᱮᱱᱮᱡ ᱥᱮᱨᱮᱧ ᱜᱮ ᱥᱮᱵᱟ ᱠᱟᱱ ᱛᱟᱵᱚᱱᱟ᱾ ᱟᱫᱚ ᱚᱱᱟ ᱠᱷᱚᱱ ᱦᱚᱸᱞᱮ ᱥᱟᱺᱜᱤᱧ ᱤᱫᱤᱜ ᱠᱟᱱᱟ᱾ ᱠᱟᱨᱟᱢ ᱵᱚᱸᱜᱟᱱ ᱨᱮ ᱠᱟᱨᱟᱢ ᱮᱱᱮᱡ ᱮᱢᱟᱱ ᱮᱢᱟᱱ ᱠᱚ ᱚᱠᱛᱚ ᱡᱟᱹᱱᱤᱡ ᱟᱹᱰᱤ ᱞᱮᱠ ᱠᱟᱱᱟ᱾ ᱠᱟᱨᱟᱢ ᱵᱚᱸᱜᱟᱱ ᱠᱚᱦᱚᱸ ᱵᱟᱹᱜᱤᱱ ᱠᱟᱱᱛᱮ, ᱚᱱᱟ ᱮᱱᱮᱡ ᱥᱮᱨᱮᱧ ᱵᱟᱹᱜᱤᱱ ᱠᱟᱱᱛᱮ, ᱚᱱᱟ ᱨᱟᱦᱟ ᱨᱟᱹᱲ ᱟᱫᱚᱜ ᱠᱟᱱᱛᱮ, ᱱᱤᱛᱚᱜ ᱡᱚᱢ ᱨᱮᱭᱟᱜ ᱡᱟᱦᱟᱸ ᱨᱤᱥᱤ ᱛᱟᱵᱚᱱ, ᱚᱱᱟ ᱦᱚᱸ ᱥᱟᱺᱜᱤᱧ ᱤᱫᱤᱜ ᱠᱟᱱᱟ᱾ ᱞᱮᱠ ᱨᱮᱭᱟᱜ ᱮᱱᱮᱡ ᱥᱮᱨᱮᱧ ᱦᱚᱸ ᱡᱤᱭᱚᱱ ᱨᱮ ᱥᱟᱹᱜᱩᱱᱮ ᱟᱹᱜᱩ ᱟᱵᱚᱱᱟ᱾ ᱵᱟᱯᱞᱟ ᱨᱮ ᱡᱩᱫᱤ ᱞᱟᱜᱽᱲᱮᱢ ᱮᱱᱮᱡᱟ, ᱚᱱᱟ ᱟᱢᱟᱜ ᱠᱚᱞᱥᱟ ᱨᱮ, ᱨᱟᱦᱟ ᱨᱮ ᱩᱞᱴᱟᱹ ᱯᱟᱞᱴᱟ ᱟᱠᱟᱫ ᱠᱷᱟᱱᱮᱢ, ᱚᱥᱟᱹᱜᱩᱱ ᱪᱮ ᱮᱲᱮ ᱠᱚᱫᱚ ᱟᱯᱱᱟᱨ ᱛᱮᱜᱮ ᱵᱚᱱ ᱟᱹᱜᱩ ᱡᱚᱝᱟ᱾ ᱚᱱᱟᱛᱮ ᱛᱤᱱ ᱚᱠᱛᱚ ᱚᱠᱟ ᱞᱟᱹᱠᱛᱤᱜᱼᱟ, ᱚᱱᱟ ᱜᱮᱵᱚᱱ ᱪᱤᱠᱟᱹᱭ ᱠᱷᱟᱱ ᱱᱟᱯᱟᱭᱚᱜᱼᱟ ᱟᱵᱚ ᱛᱤᱨᱞᱟᱹ ᱦᱚᱯᱚᱱ ᱠᱚ᱾ ᱢᱟᱱ ᱢᱟᱱᱚᱛ, ᱦᱚᱨᱚᱜ ᱵᱟᱸᱫᱮᱱ ᱟᱨ ᱨᱚᱫᱚᱜ ᱱᱟᱹᱠᱤᱡ ᱛᱤᱨᱞᱟᱹ ᱦᱚᱯᱚᱱ ᱠᱚ ᱥᱟᱹᱜᱟᱹᱭ ᱡᱟᱹᱱᱤᱡ ᱢᱟᱹᱱ ᱢᱟᱱᱚᱛ ᱪᱮᱛᱟᱱ ᱛᱮ ᱯᱟᱞᱚᱱ ᱵᱟᱛᱚᱱ ᱨᱮᱭᱟᱜ ᱢᱮᱱᱟᱜ ᱛᱟᱵᱚᱱᱟ᱾ ᱡᱚᱱᱚᱢ ᱨᱮ ᱦᱩᱰᱤᱧ ᱜᱮ ᱨᱮᱦᱚᱸᱭ ᱜᱚᱰᱚᱜ ᱞᱟᱜᱟᱣ ᱟᱵᱚᱱᱟ ᱟᱨ ᱵᱟᱯᱞᱟ ᱟᱠᱟᱱ ᱵᱟᱹᱦᱩ ᱠᱩᱲᱤ ᱢᱟᱨᱟᱝ ᱦᱚᱲ ᱢᱟᱱᱚᱛ ᱞᱮᱠᱟᱛᱮ ᱦᱚᱨᱚᱜ ᱵᱟᱸᱫᱮᱱ ᱨᱮᱭᱟᱜ ᱯᱟᱞᱚᱱ ᱵᱟᱛᱚᱱ ᱢᱮᱱᱟᱜ ᱛᱟᱵᱚᱱᱟ᱾ ᱜᱚᱜᱚ ᱟᱧᱪᱟᱨ ᱟᱨ ᱩᱵ ᱟᱲᱟᱜ ᱦᱚᱸ ᱟᱵᱚ ᱥᱟᱶᱛᱟ ᱨᱮᱭᱟᱜ ᱟᱹᱨᱤ ᱞᱮᱠᱟᱛᱮ ᱫᱷᱚᱨᱚᱢ ᱨᱮᱭᱟᱜ ᱠᱟᱱ ᱜᱮᱭᱟ᱾ ᱱᱚᱣᱟ ᱫᱚ ᱟᱹᱰᱤ ᱢᱟᱨᱟᱝ ᱫᱷᱚᱨᱚᱢ ᱨᱮᱭᱟᱜ ᱠᱟᱹᱢᱤ ᱠᱟᱱᱟ᱾ ᱢᱮᱱᱠᱷᱟᱱ ᱵᱟᱹᱭ ᱵᱟᱹᱭ ᱛᱮᱞᱮ ᱥᱟᱦᱟ ᱤᱫᱤᱜ ᱠᱟᱱᱟ᱾ ᱥᱮᱫᱟᱭ ᱦᱟᱯᱲᱟᱢ ᱠᱚᱠᱚ ᱥᱮᱨᱮᱧᱟ ᱛᱟᱦᱮᱸ ᱫᱚ, ᱜᱟᱰᱟ ᱫᱟᱜ ᱦᱚᱸ ᱞᱤᱸᱡᱤᱱᱟ, ᱢᱩᱰᱩ ᱫᱟᱜ ᱦᱚᱸ ᱞᱤᱸᱡᱤᱱᱟ, ᱪᱮᱠᱟᱛᱮ ᱟᱦᱟᱨ ᱫᱟᱜ ᱫᱚ ᱵᱟᱭ ᱞᱤᱸᱡᱤᱱᱟ? ᱰᱟᱺᱜᱩᱣᱟᱹ ᱠᱩᱲᱤ ᱯᱷᱤᱛᱟᱹᱜ ᱟᱭ, ᱪᱷᱟᱹᱰᱩᱭ ᱠᱩᱲᱤ ᱯᱷᱤᱛᱟᱹᱜ ᱟᱭ, ᱪᱮᱠᱟᱛᱮ ᱵᱟᱹᱦᱩ ᱠᱩᱲᱤ ᱵᱟᱭ ᱯᱷᱤᱛᱟᱹᱜᱼᱟ? ᱢᱟᱥᱮ, ᱫᱟᱜ ᱫᱚ ᱫᱟᱜ ᱠᱟᱱ ᱜᱮᱭᱟ, ᱜᱟᱰᱟ ᱫᱟᱜ ᱫᱚ ᱞᱤᱸᱡᱤᱱ ᱜᱮᱭᱟ, ᱢᱩᱰᱩ ᱫᱟᱜ ᱦᱚᱸ ᱞᱤᱸᱡᱤᱱ ᱜᱮᱭᱟ, ᱟᱨ ᱟᱦᱟᱨ ᱫᱟᱜ ᱫᱚ ᱵᱟᱭ ᱞᱤᱸᱡᱤᱱᱟ᱾ ᱪᱮᱫᱟᱜ? ᱚᱱᱟ ᱫᱚ ᱟᱠᱚᱴ ᱛᱟᱦᱮᱱ ᱠᱟᱱᱟ᱾ ᱠᱤᱱᱛᱩ ᱜᱟᱰᱟ ᱫᱟᱜ ᱦᱚᱸ ᱡᱤᱭᱚᱱ ᱠᱷᱟᱸᱰᱟᱣ ᱞᱟᱹᱜᱤᱫ ᱫᱟᱜ ᱵᱟᱝᱠᱷᱟᱱ ᱵᱟᱵᱚ ᱯᱟᱨᱚᱢᱚᱜᱼᱟ᱾ ᱠᱤᱱᱛᱩ ᱜᱟᱰᱟ ᱦᱚᱸ ᱢᱮᱱᱟᱜ ᱛᱟᱵᱚᱱᱟ, ᱢᱩᱰᱩ ᱦᱚᱸ ᱛᱟᱵᱚ ᱢᱮᱱᱟᱜᱼᱟ, ᱟᱨ ᱟᱦᱟᱨ ᱦᱚᱸ ᱛᱟᱵᱚ ᱢᱮᱱᱟᱜᱼᱟ᱾ ᱡᱚᱛᱚ ᱜᱮᱵᱚᱱ ᱵᱮᱵᱷᱟᱨᱟ ᱚᱠᱛᱚ ᱡᱟᱹᱱᱤᱡ, ᱢᱮᱱᱠᱷᱟᱱ ᱚᱱᱟ ᱫᱚ ᱞᱤᱸᱡᱤᱜᱼᱟ ᱟᱨ ᱱᱚᱣᱟ ᱫᱚ ᱮᱥᱮᱫ ᱜᱮ ᱛᱟᱦᱮᱱ ᱛᱟᱵᱚᱱᱟ᱾ ᱰᱟᱺᱜᱩᱣᱟᱹ ᱠᱩᱲᱤ ᱯᱷᱤᱛᱟᱹᱜ ᱟᱭ, ᱪᱷᱟᱹᱰᱩᱭ ᱠᱩᱲᱤ ᱯᱷᱤᱛᱟᱹᱜ ᱟᱭ, ᱟᱨ ᱪᱤᱠᱟᱹᱛᱮ ᱵᱟᱹᱦᱩ ᱠᱩᱲᱤ ᱫᱚ ᱵᱟᱭ ᱯᱷᱤᱛᱟᱹᱜᱼᱟ? ᱱᱮᱢ ᱟᱹᱨᱤ ᱠᱚ ᱛᱚᱞ ᱟᱠᱟᱣᱟᱫ ᱵᱚᱱᱟ, ᱚᱱᱟ ᱫᱚ ᱟᱦᱟᱨ ᱞᱮᱠᱟᱜᱮ ᱢᱤᱫᱴᱤᱡ ᱥᱤᱢᱟᱹ ᱠᱟᱱ ᱛᱟᱵᱚᱱᱟ᱾ ᱫᱷᱩᱲᱤ ᱥᱤᱸᱫᱩᱨ ᱥᱟᱠᱚᱢ ᱫᱚ ᱢᱤᱫᱴᱤᱡ ᱟᱦᱟᱨ ᱨᱮᱭᱟᱜ ᱥᱤᱢᱟᱹ ᱡᱟᱦᱟᱸ ᱠᱟᱱᱟ, ᱚᱱᱟ ᱠᱟᱱ ᱜᱮᱭᱟ, ᱚᱱᱟ ᱨᱮᱜᱮ ᱫᱷᱚᱨᱚᱢ ᱫᱚ ᱢᱮᱱᱟᱜ ᱛᱟᱵᱚᱱᱟ᱾ ᱵᱟᱹᱦᱩ ᱠᱩᱲᱤ ᱞᱮᱱᱠᱷᱟᱱ ᱫᱷᱚᱨᱚᱢ ᱨᱮᱭᱟᱜ ᱥᱤᱢᱟᱹ ᱛᱮ ᱮᱴᱮᱫᱚᱜ ᱨᱮᱭᱟᱜ ᱞᱮᱠ ᱠᱟᱱᱟ᱾ ᱟᱭᱳ ᱦᱚᱲ ᱪᱮᱛᱟᱱ ᱨᱮ ᱟᱹᱨᱤᱪᱟᱹᱞᱤ ᱞᱮᱠᱟᱛᱮ ᱡᱤᱢᱟᱹᱣᱟᱨᱤ ᱢᱮᱱᱟᱜᱼᱟ᱾ ᱡᱟᱦᱟᱸᱭ ᱛᱤᱨᱞᱟᱹ ᱡᱩᱫᱤ ᱢᱟᱱᱟᱣ ᱵᱟᱛᱟᱣ ᱠᱷᱚᱱᱮ ᱥᱟᱦᱟᱜᱼᱟ, ᱤᱱᱟᱹᱠᱷᱟᱱ ᱫᱷᱚᱨᱟ ᱜᱮ ᱱᱟᱥᱟᱣ ᱨᱮ ᱵᱷᱟᱹᱜᱤ ᱞᱮᱠᱟᱭ ᱪᱷᱩᱴᱟᱹᱣ ᱟᱠᱟᱱᱟ᱾ ᱜᱚᱜᱚ ᱟᱧᱪᱟᱨ ᱫᱚ ᱜᱤᱫᱽᱨᱟᱹ ᱞᱟᱹᱜᱤᱫ ᱟᱹᱰᱤ ᱥᱟᱹᱛᱤᱧ ᱟᱨ ᱜᱚᱢᱦᱮᱲ ᱩᱢᱩᱞ ᱠᱟᱱᱟ᱾ ᱜᱤᱫᱽᱨᱟᱹ ᱮᱱᱮᱡ ᱡᱚᱝ ᱛᱩᱞᱩᱡ ᱡᱚᱠᱷᱚᱱ ᱞᱩᱴᱩ ᱯᱩᱸᱰᱩ ᱠᱚᱜᱼᱟᱭ, ᱮᱸᱜᱟᱛ ᱫᱚ ᱟᱡᱟᱜ ᱜᱚᱜᱚ ᱟᱧᱪᱟᱨ ᱨᱟᱲᱟ ᱠᱟᱛᱮ ᱥᱩᱱᱩᱡ ᱛᱷᱚᱨᱚ ᱛᱷᱚᱠᱚ ᱞᱩᱴᱩ ᱯᱩᱸᱰᱩ ᱜᱤᱫᱽᱨᱟᱹ ᱡᱚᱠᱷᱚᱱ ᱟᱡᱟᱜ ᱯᱟᱴᱷᱮ ᱟᱧᱪᱟᱨ ᱛᱮ ᱡᱚᱫ ᱥᱟᱯᱷᱟᱭᱮᱭᱟᱭ, ᱩᱱᱤ ᱜᱤᱫᱽᱨᱟᱹ ᱟᱹᱰᱤ ᱥᱟᱹᱛᱤᱧᱮ ᱟᱹᱭᱠᱟᱹᱣᱟ᱾ ᱜᱚᱜᱚᱭ ᱛᱟᱦᱮᱱ ᱮᱱᱟᱝ ᱚᱱᱟ ᱜᱚᱜᱚ ᱟᱧᱪᱟᱨ ᱫᱚ ᱵᱷᱟᱜᱮᱭᱟ, ᱟᱨ ᱜᱚᱜᱚ ᱜᱮ ᱵᱟᱢ ᱞᱟᱫᱮ ᱠᱟᱜ ᱠᱷᱟᱱ ᱫᱚ ᱚᱠᱟ ᱠᱷᱚᱱᱮᱢ ᱫᱩᱞᱟᱹᱲᱮᱭᱟ, ᱚᱠᱟ ᱠᱷᱚᱱᱮᱢ ᱡᱚᱫᱮᱭᱟ? ᱟᱵᱚ ᱛᱤᱨᱞᱟᱹ ᱫᱚ ᱢᱟᱱᱣᱟ ᱦᱚᱯᱚᱱ ᱨᱤᱱᱤᱡ ᱜᱚᱜᱚ ᱢᱟᱵᱚ ᱠᱟᱱ ᱜᱮ, ᱥᱟᱶᱛᱟ ᱫᱷᱚᱨᱚᱢ ᱨᱤᱱᱤᱡ ᱦᱚᱸ ᱜᱚᱜᱚ ᱠᱟᱱᱟ ᱵᱚ᱾ ᱛᱤᱨᱞᱟᱹ ᱫᱷᱚᱨᱚᱢ ᱫᱚᱲᱦᱚ ᱟᱢᱟᱜ ᱛᱤᱨᱮ ᱟᱨ ᱫᱷᱚᱨᱚᱢ ᱢᱚᱥᱨᱟ ᱦᱚᱸ ᱟᱢᱟᱜ ᱛᱤᱨᱮ᱾ ᱥᱮᱫᱟᱭ ᱫᱚ ᱚᱠᱛᱚ ᱡᱟᱹᱱᱤᱡ ᱠᱚ ᱥᱮᱨᱮᱧᱮᱫ ᱛᱟᱦᱮᱸ ᱫᱚ, ᱢᱮᱱᱟᱠᱚ ᱚᱠᱛᱚ ᱛᱟᱦᱮᱸ ᱠᱟᱱᱟ, ᱢᱤᱫ ᱚᱠᱛᱚ ᱥᱩᱨᱩᱡᱽᱢᱩᱱᱤ ᱠᱚ ᱫᱟᱱ ᱞᱮᱫᱮ ᱛᱟᱦᱮᱸ ᱫᱚ᱾ ᱥᱮᱫᱟᱭ ᱦᱟᱯᱲᱟᱢ ᱠᱚ ᱞᱟᱹᱭᱟ ᱡᱮ ᱥᱩᱨᱩᱡᱽᱢᱩᱱᱤ ᱠᱚ ᱫᱟᱱ ᱞᱮᱫᱮ ᱛᱟᱦᱮᱸᱫ ᱵᱤᱴᱤ ᱜᱤᱫᱽᱨᱟᱹ᱾ ᱟᱫᱚ ᱩᱱ ᱚᱠᱛᱚ ᱠᱚ ᱥᱮᱨᱮᱧ ᱞᱮᱫ ᱛᱟᱦᱮᱸᱫ, ᱛᱚᱯᱟ ᱴᱟᱠᱟ ᱨᱮ ᱫᱟᱜ ᱭᱳ ᱫᱩᱞ ᱢᱮᱥᱮ, ᱡᱚᱲᱟ ᱛᱮ ᱥᱚᱱᱟ ᱜᱷᱟᱜᱽᱨᱟ ᱴᱟᱠᱟ ᱯᱟ ᱞᱟᱭ ᱢᱮᱥᱮ᱾ ᱱᱟᱣᱟ ᱴᱷᱤᱞᱤ ᱛᱮ ᱫᱟᱜ ᱭᱳ ᱱᱟᱹᱜᱩᱭ ᱢᱮᱥᱮ, ᱢᱟᱨᱟᱝ ᱚᱲᱟᱜ ᱠᱚᱴᱷᱟᱱ ᱚᱲᱟᱜ ᱵᱷᱤᱛᱟᱹᱨ ᱭᱳ ᱜᱩᱨᱤᱡ ᱢᱮᱥᱮ᱾ 10 ᱵᱚᱪᱷᱚᱨ ᱢᱟᱨᱮ ᱵᱟᱸᱫᱤᱢ ᱢᱩᱞᱩᱜ ᱪᱟᱸᱫᱚ ᱨᱮᱫᱚ ᱵᱟ ᱧᱟᱢ ᱢᱮᱥᱮ᱾ ᱚᱛᱮ ᱵᱚᱞᱮ ᱚᱛᱮ ᱢᱟᱦᱟ, ᱚᱛᱮ ᱵᱚᱞᱮ ᱵᱟᱞᱮ ᱢᱟᱦᱟ, ᱥᱩᱨᱩᱡᱽᱢᱩᱱᱤ ᱢᱟᱠᱚ ᱫᱟᱱᱮ ᱠᱟᱱ ᱫᱚ᱾ ᱥᱩᱨᱩᱡᱽᱢᱩᱱᱤ ᱫᱟᱱᱮ ᱨᱮᱫᱚ ᱭᱳ ᱛᱤᱸᱜᱩᱱ ᱵᱤᱱ ᱥᱮ᱾ ᱥᱮᱫᱟᱭ ᱫᱚᱠᱚ ᱢᱮᱱᱟ ᱵᱟᱯᱞᱟᱜ ᱞᱟᱹᱜᱤᱫ ᱵᱟᱸᱫᱤ ᱠᱚ ᱫᱚᱦᱚ ᱠᱟᱜ ᱠᱟᱱ ᱛᱟᱦᱮᱸ ᱫᱚ᱾ ᱚᱱᱟ ᱡᱚᱠᱷᱚᱱ ᱟᱞᱜᱟᱭ ᱞᱟᱹᱜᱤᱫ ᱛᱮᱫᱚ ᱱᱟᱣᱟ ᱦᱟᱴᱟᱜ ᱟᱨ ᱱᱟᱣᱟ ᱴᱷᱤᱞᱤ ᱡᱟᱹᱨᱩᱲᱚᱜ ᱠᱟᱱ ᱛᱟᱦᱮᱸᱫ, ᱟᱨ ᱟᱭᱳ ᱦᱚᱲ ᱵᱷᱤᱛᱟᱹᱨ ᱨᱮ ᱜᱩᱨᱤᱡ ᱚᱰᱚᱠᱟ, ᱛᱚᱵᱮ ᱮᱱᱟᱝ ᱜᱮ, ᱟᱨ ᱚᱱᱟ ᱦᱚᱸ ᱢᱩᱞᱩᱜ ᱪᱟᱸᱫᱚ ᱨᱮᱜᱮ ᱠᱚ ᱟᱞᱜᱟᱭᱟ, ᱢᱩᱞᱩᱜᱚᱜᱼᱟᱭ ᱛᱚᱵᱮ ᱮᱱᱟᱝ᱾ ᱟᱨ ᱠᱩᱲᱤ ᱜᱤᱫᱽᱨᱟᱹ ᱟᱨ ᱚᱠᱛᱚ ᱟᱨ ᱚᱨᱱᱚ ᱥᱤᱨᱡᱚᱱᱤᱭᱟᱹ ᱟᱹᱰᱤ ᱪᱮᱦᱨᱟᱭ ᱥᱤᱨᱤᱡ ᱟᱠᱟᱫ ᱵᱚᱱᱟ᱾ ᱟᱫᱚ ᱚᱱᱟᱛᱤᱧ ᱢᱚᱱᱮᱭᱟ ᱡᱮ ᱫᱷᱚᱨᱚᱢ ᱫᱚ ᱠᱩᱲᱤ ᱦᱚᱯᱚᱱ ᱪᱮᱛᱟᱱ ᱨᱮ ᱟᱹᱰᱤ ᱢᱟᱨᱟᱝ ᱡᱤᱢᱟᱹᱣᱟᱨᱤ ᱠᱚ ᱮᱢ ᱟᱠᱟᱫ ᱵᱚᱱᱟᱭ, ᱫᱷᱚᱨᱚᱢ ᱫᱚᱲᱦᱚ ᱞᱟᱹᱜᱤᱫ ᱥᱤᱨᱡᱚᱱᱤᱭᱟᱹ ᱵᱷᱮᱡᱟ ᱟᱠᱟᱫ ᱵᱚᱱᱟ᱾ ᱚᱨᱱᱚ ᱵᱮᱜᱚᱨ ᱡᱤᱭᱚᱱ ᱠᱷᱟᱸᱰᱟᱣ ᱜᱮ ᱵᱟᱝ ᱦᱩᱭ ᱫᱟᱲᱮᱭᱟᱜᱼᱟ᱾ ᱟᱨ ᱢᱟᱱ ᱢᱟᱱᱚᱛ ᱫᱚᱦᱚ ᱟᱵᱚ ᱪᱮᱛᱟᱱ ᱨᱮ᱾ ᱟᱫᱚ ᱟᱭᱢᱟ ᱢᱮᱱᱟᱜ ᱜᱮᱭᱟ᱾ ᱟᱫᱚ ᱢᱮᱱᱮᱫᱼᱟ ᱠᱚ, ᱫᱤᱠᱩ ᱢᱟᱹᱭ ᱫᱩᱲᱩᱵ ᱜᱮ ᱵᱟᱭ ᱫᱟᱲᱮᱭᱟᱜ ᱠᱟᱱᱟ᱾ ᱚᱱᱟᱛᱮ ᱟᱫᱚ ᱢᱩᱪᱟᱹᱫ ᱨᱮ ᱤᱧᱟᱹᱜ ᱟᱥ ᱦᱚᱸ ᱵᱟᱹᱧ ᱯᱩᱨᱟᱹᱣ ᱞᱮᱠᱷᱟᱱ ᱵᱟᱭ ᱜᱟᱱᱚᱜ ᱠᱟᱱᱟ᱾ ᱯᱩᱨᱟᱹᱣ ᱧᱚᱜ ᱜᱚᱫ ᱜᱤᱭᱟᱹᱧ ᱠᱟᱹᱡ ᱫᱷᱟᱨᱟ᱾ ᱚᱱᱟ ᱥᱮᱨᱮᱧᱟᱜ ᱦᱚᱸ ᱵᱟᱹᱧ ᱥᱮᱨᱮᱧ ᱞᱮᱜᱼᱟ ᱫᱤᱠᱩ ᱢᱟᱹᱭ ᱠᱷᱟᱹᱛᱤᱨ ᱛᱮ᱾ ᱤᱧ ᱜᱮ ᱚᱱᱠᱟ ᱠᱟᱹᱱᱟᱹᱧ ᱦᱟᱸᱜ᱾ ᱟᱪᱪᱷᱟ, ᱱᱚᱣᱟ ᱫᱚ ᱡᱚᱛᱚ ᱦᱚᱲ ᱞᱟᱹᱜᱤᱫ ᱠᱟᱱᱟ, ᱟᱹᱰᱤ ᱪᱮᱦᱨᱟ ᱥᱤᱠᱷᱱᱟᱹᱛᱚᱜ ᱞᱟᱹᱜᱤᱫ ᱠᱟᱱᱟ᱾ ᱱᱚᱣᱟ ᱦᱚᱸ ᱦᱟᱯᱲᱟᱢ ᱠᱚᱜᱮ ᱠᱚ ᱥᱮᱨᱮᱧ ᱟᱠᱟᱫᱼᱟ, ᱤᱧ ᱥᱤᱨᱡᱟᱹᱣᱟᱜ ᱫᱚ ᱵᱟᱝ ᱠᱟᱱᱟ᱾ ᱞᱟᱜᱽᱬᱮ ᱥᱮᱨᱮᱧ᱾ ᱵᱩᱜᱤ ᱨᱮᱜᱮ ᱵᱟᱹᱲᱤᱡ ᱫᱚᱨᱮ ᱡᱟᱸᱜᱮᱱᱟ, ᱥᱤᱵᱤᱞ ᱨᱮᱜᱮ ᱥᱤᱬᱤᱡ ᱫᱚᱨᱮ ᱯᱟᱴᱷᱮ ᱛᱟᱦᱮᱱᱟ, ᱯᱟᱴᱷᱮ ᱛᱟᱦᱮᱱᱟ᱾ ᱥᱤᱵᱤᱞ ᱨᱮᱜᱮ ᱥᱤᱬᱤᱡ ᱫᱚᱨᱮ ᱯᱟᱴᱷᱮ ᱛᱟᱦᱮᱱᱟ᱾ ᱜᱩᱨᱩ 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 ᱜᱩᱨᱞᱟᱹᱣ ᱟᱛᱮ ᱟᱞᱚ ᱢᱚᱱᱮᱢ ᱟᱹᱪᱩᱨᱚᱜ᱾ ᱵᱟᱹᱨᱰᱩ ᱦᱚᱭ ᱨᱩᱠᱩ ᱟᱲᱟᱝ ᱟᱞᱚᱢ ᱟᱛᱮᱱᱟ, ᱟᱞᱚᱢ ᱟᱛᱮᱱᱟ᱾ ᱵᱟᱹᱨᱰᱩ ᱦᱚᱭ ᱨᱩᱠᱩ ᱟᱲᱟᱝ ᱟᱞᱚᱢ ᱟᱛᱮᱱᱟ᱾ ᱦᱤᱫᱤᱡ ᱢᱚᱱᱮ ᱨᱩᱠᱩᱲ ᱨᱮᱫᱚ ᱥᱟᱹᱜᱟᱹᱭ ᱦᱟᱞᱮ ᱥᱮᱸᱜᱮᱫᱚᱜ᱾ ᱠᱟᱹᱦᱤᱥ ᱢᱚᱱᱮ ᱵᱷᱩᱠᱩᱲ ᱨᱮᱫᱚ ᱫᱩᱞᱟᱹᱲ ᱞᱮᱸᱡᱮᱫᱚᱜ, ᱫᱩᱞᱟᱹᱲ ᱞᱮᱸᱡᱮᱫᱚᱜ᱾ ᱠᱟᱹᱦᱤᱥ ᱢᱚᱱᱮ ᱵᱷᱩᱠᱩᱲ ᱨᱮᱫᱚ ᱫᱩᱞᱟᱹᱲ ᱞᱮᱸᱡᱮᱫᱚᱜ᱾ ᱮ ᱢᱟᱱᱫᱮ ᱢᱟᱢᱟᱞᱤ, ᱥᱤᱬᱤᱡ ᱫᱚᱵᱚᱱ ᱥᱟᱞᱟᱭᱟ, ᱵᱟᱹᱲᱤᱡ ᱫᱚᱵᱚᱱ ᱡᱟᱹᱲᱤ ᱥᱟᱦᱟᱱᱟ, ᱡᱟᱹᱲᱤ ᱥᱟᱦᱟᱱᱟ᱾ ᱵᱟᱹᱲᱤᱡ ᱫᱚᱵᱚᱱ ᱡᱟᱹᱲᱤ ᱥᱟᱦᱟᱱᱟ᱾ ᱟᱢᱟᱜ ᱚᱠᱟ ᱠᱷᱚᱡᱽ ᱠᱟᱱᱟ ᱦᱟᱛᱟᱣ ᱢᱮ, ᱟᱢᱟᱜ ᱚᱠᱟ ᱵᱟᱫᱚᱛ ᱠᱟᱱᱟ ᱵᱟᱪᱷᱟᱣ ᱢᱮ᱾ ᱥᱤᱨᱤᱡᱽ ᱨᱮᱱᱟᱜ ᱥᱟᱹᱨᱤ ᱫᱚᱨᱮ ᱵᱟᱛᱟᱣ ᱢᱮ᱾ ᱥᱤᱨᱤᱡᱽ ᱨᱮᱱᱟᱜ ᱥᱟᱹᱨᱤ ᱫᱚᱨᱮ ᱵᱟᱛᱟᱣ ᱢᱮ᱾ ᱱᱟᱥᱮ ᱫᱚᱨᱮ ᱚᱴᱟᱝ ᱟᱸᱜᱮᱱᱟ᱾ ᱟᱫᱚ ᱟᱹᱰᱤ ᱵᱟᱹᱲᱛᱤ ᱵᱟᱝ ᱢᱮᱱ ᱠᱟᱛᱮ ᱤᱧ ᱤᱧᱟᱹᱜ ᱛᱮᱦᱮᱧᱟᱜ ᱠᱟᱛᱷᱟ ᱱᱚᱰᱮ ᱜᱤᱧ ᱛᱚᱦᱚᱵ ᱮᱫᱟ᱾ ᱟᱨ ᱡᱟᱦᱟᱸ ᱜᱮ ᱦᱩᱲᱟᱹᱜ ᱠᱚᱫᱚ ᱤᱠᱟᱹᱧ ᱠᱷᱚᱡᱚᱜ ᱠᱟᱱᱟ᱾ ᱥᱟᱱᱟᱢ ᱠᱚᱜᱮ ᱫᱚᱦᱲᱟ ᱛᱮ ᱡᱚᱦᱟᱨ᱾